ᱡᱚᱦᱟᱨ, ᱤᱧ ᱨᱟᱭᱱᱟᱛᱷ ᱦᱟᱸᱥᱫᱟ᱾ ᱛᱚ, ᱛᱮᱦᱮᱧ ᱦᱮᱡ ᱥᱮᱴᱮᱨ ᱟᱠᱟᱱᱟ ᱱᱚᱣᱟ ᱡᱷᱟᱲᱠᱷᱚᱸᱰ ᱨᱮᱱᱟᱜ ᱯᱩᱨᱵᱚ ᱥᱤᱝᱵᱷᱩᱢ ᱡᱮᱞᱟ ᱛᱮ, ᱢᱮᱱᱮᱫ ᱜᱷᱟᱴᱥᱤᱞᱟᱹ ᱥᱩᱨ ᱡᱟᱦᱟᱸ ᱠᱟᱹᱲᱣᱟᱹᱠᱟᱴᱟ ᱟᱹᱛᱩ᱾ ᱱᱚᱣᱟ ᱠᱟᱹᱲᱣᱟᱹᱠᱟᱴᱟ ᱟᱹᱛᱩ ᱨᱮᱧ ᱦᱮᱡ ᱥᱮᱴᱮᱨ ᱟᱠᱟᱱᱟ᱾ ᱟᱵᱚ ᱵᱚᱱ ᱵᱟᱰᱟᱭ ᱜᱮᱭᱟ ᱡᱮ ᱨᱟᱢᱫᱟᱥ ᱴᱩᱰᱩ ᱨᱟᱹᱥᱠᱟᱹ, ᱢᱟᱹᱡᱷᱤ ᱨᱟᱢᱫᱟᱥ ᱴᱩᱰᱩ ᱨᱟᱹᱥᱠᱟᱹ, ᱠᱷᱮᱨᱣᱟᱞ ᱵᱚᱝᱥᱚ ᱫᱷᱚᱨᱚᱢ ᱯᱩᱛᱷᱤᱭᱟᱜ ᱡᱟᱦᱟᱸ ᱚᱱᱚᱞ ᱚᱞ, ᱡᱟᱦᱟᱸᱭᱟᱜ ᱚᱞ ᱟᱠᱟᱫᱟ ᱚᱱᱚᱞᱤᱭᱟᱹ, ᱡᱟᱦᱟᱸᱭᱟᱜ ᱪᱷᱟᱴᱠᱟ ᱛᱮ ᱤᱧ ᱱᱚᱰᱮ ᱛᱮᱦᱮᱧ ᱦᱮᱡ ᱥᱮᱴᱮᱨ ᱟᱠᱟᱱᱟ᱾ ᱟᱵᱚ ᱵᱚᱱ ᱵᱟᱰᱟᱭ ᱜᱮᱭᱟ ᱥᱟᱱᱟᱢ ᱠᱚᱜᱮ ᱡᱮ ᱯᱳᱭᱞᱳ ᱚᱱᱚᱞᱤᱭᱟᱹ ᱞᱮᱠᱟᱛᱮ ᱟᱵᱚ ᱡᱟᱦᱟᱸᱭ ᱥᱟᱱᱛᱟᱲ ᱢᱩᱫᱽ ᱨᱮᱵᱚᱱ ᱧᱟᱢᱮ ᱠᱟᱱᱟ, ᱩᱱᱤ ᱫᱚ ᱨᱟᱢᱫᱟᱥ ᱴᱩᱰᱩ ᱨᱟᱹᱥᱠᱟᱹᱣᱟᱜ ᱧᱩᱛᱩᱢ ᱜᱮ ᱦᱤᱡᱩᱜ ᱠᱟᱱᱟ᱾ ᱢᱮᱱᱠᱷᱟᱱ ᱩᱱᱤᱭᱟᱜ ᱟᱹᱛᱩ ᱫᱤᱥᱚᱢ, ᱩᱱᱤᱭᱟᱜ ᱪᱷᱟᱴᱠᱟ, ᱩᱱᱤᱭᱟᱜ ᱛᱮᱦᱮᱧ ᱵᱟᱠᱷᱳᱞ ᱛᱮᱜᱮ ᱤᱧ ᱥᱮᱴᱮᱨ ᱟᱠᱟᱱᱟ᱾ ᱟᱫᱚ ᱚᱠᱟ ᱞᱮᱠᱟ ᱱᱚᱣᱟ ᱵᱟᱠᱷᱳᱞ ᱪᱮᱫ ᱞᱮᱠᱟ ᱛᱟᱦᱮᱸ ᱠᱟᱱ ᱛᱟᱭᱟ, ᱩᱱᱠᱩ ᱚᱲᱟᱜ ᱦᱚᱲ ᱚᱠᱚᱭ ᱠᱚ ᱢᱮᱱᱟᱜ ᱟᱠᱟᱫ ᱠᱚᱣᱟ, ᱩᱱᱠᱩ ᱥᱟᱞᱟᱜ ᱟᱵᱚ ᱵᱚᱱ ᱩᱯᱨᱩᱢᱟ᱾ ᱟᱨ ᱱᱚᱰᱮ ᱡᱟᱦᱟᱸᱭ ᱠᱚᱠᱚ ᱦᱮᱡ ᱟᱠᱟᱱᱟ ᱛᱮᱦᱮᱧ ᱱᱚᱣᱟ ᱳᱭᱮᱥᱴ ᱵᱮᱝᱜᱚᱞ ᱠᱷᱚᱱ ᱟᱵᱚᱨᱮᱱ ᱡᱟᱦᱟᱸᱭ ᱥᱟᱹᱨᱤ ᱫᱷᱚᱨᱚᱢ ᱮᱵᱷᱮᱱ ᱟᱲᱟᱝ ᱜᱟᱶᱛᱟ ᱠᱷᱚᱱ ᱠᱚ ᱦᱮᱡ ᱟᱠᱟᱱᱟ, ᱱᱩᱠᱩ ᱱᱚᱰᱮ ᱢᱮᱱᱟᱜ ᱟᱠᱟᱫᱮᱭᱟ ᱢᱟᱱᱚᱛᱟᱱ ᱫᱤᱞᱤᱯ ᱠᱩᱢᱟᱨ ᱥᱚᱨᱮᱱ, ᱥᱟᱶᱛᱮ ᱱᱚᱰᱮ ᱢᱟᱱᱚᱛᱟᱱ ᱚᱡᱤᱛ ᱠᱩᱢᱟᱨ ᱦᱟᱸᱥᱫᱟ, ᱟᱨ ᱚᱱᱟ ᱥᱟᱶᱛᱮ ᱱᱚᱰᱮ ᱢᱮᱱᱟᱜ ᱟᱠᱟᱫᱮᱭᱟ ᱦᱚᱯᱚᱱ ᱵᱟ, ᱡᱟᱦᱟᱸᱭ ᱫᱚ ᱵᱤᱵᱷᱩᱛᱤ ᱵᱷᱩᱥᱚᱱ ᱢᱩᱨᱢᱩ, ᱟᱨ ᱩᱱᱤ ᱫᱚ ᱤᱧ ᱨᱮᱱ ᱦᱚᱯᱚᱱ ᱵᱟ ᱠᱟᱱᱟᱭ᱾ ᱟᱫᱚ ᱟᱨ ᱱᱚᱰᱮ ᱥᱟᱶᱛᱮ ᱱᱚᱰᱮ ᱨᱮᱱ ᱡᱟᱦᱟᱸᱭ ᱠᱟᱹᱲᱣᱟᱹᱠᱟᱴᱟ ᱟᱛᱳ ᱨᱮᱱ ᱜᱟᱶᱞᱟ ᱠᱚ ᱥᱟᱶᱛᱮ ᱠᱟᱹᱲᱣᱟᱹᱠᱟᱴᱟ ᱟᱛᱳ ᱨᱮᱱ ᱟᱨᱚ ᱦᱮᱱᱟᱜ ᱟᱠᱟᱫ ᱠᱚᱣᱟ᱾ ᱱᱚᱰᱮ ᱠᱟᱹᱲᱣᱟᱹᱠᱟᱴᱟ ᱛᱮᱦᱮᱧ ᱟᱛᱳ ᱨᱮᱞᱮ ᱦᱮᱡ ᱟᱠᱟᱱᱟ᱾ ᱱᱩᱭ ᱡᱟᱦᱟᱸ ᱨᱟᱢᱫᱟᱥ ᱴᱩᱰᱩᱣᱟᱜ ᱜᱩᱨ ᱢᱟᱦᱟ ᱢᱟᱱᱟᱣ ᱦᱩᱭ ᱥᱟᱹᱛ ᱮᱱᱟ, ᱚᱱᱟ ᱱᱚᱰᱮ ᱢᱩᱴᱷᱟᱹᱱ ᱦᱚᱸᱠᱚ ᱵᱮᱱᱟᱣ ᱟᱠᱟᱫᱟ᱾ ᱢᱮᱱᱠᱷᱟᱱ ᱡᱟᱦᱟᱸᱨᱮ ᱱᱩᱭ ᱨᱟᱢᱫᱟᱥ ᱴᱩᱰᱩ ᱨᱟᱹᱥᱠᱟᱹ ᱡᱟᱦᱟᱸᱨᱮ ᱡᱟᱱᱟᱢ ᱵᱷᱤᱴᱟᱹ ᱛᱟᱭ, ᱡᱟᱦᱟᱸ ᱡᱟᱱᱟᱢ ᱚᱲᱟᱜ ᱛᱟᱭ, ᱚᱱᱟ ᱚᱲᱟᱜ ᱜᱮ ᱱᱤᱛᱚᱜ ᱦᱚᱸ ᱢᱮᱱᱟᱜ ᱟᱠᱟᱫ ᱜᱮᱭᱟ, ᱡᱚᱛᱚᱱ ᱡᱚᱜᱟᱣ ᱠᱚ ᱫᱚᱦᱚ ᱟᱠᱟᱫᱟ᱾ ᱚᱱᱟᱜᱮ ᱤᱧ ᱛᱮᱦᱮᱧ ᱱᱚᱰᱮ ᱵᱷᱤᱛᱨᱤ ᱥᱮᱫ ᱵᱚᱱ ᱵᱚᱞᱚᱱᱟ, ᱠᱟᱹᱴᱤᱡ ᱵᱚᱱ ᱧᱮᱞᱟ ᱱᱚᱰᱮ ᱚᱠᱚᱭ ᱠᱚ ᱢᱮᱱᱟᱜ ᱟᱠᱟᱫ ᱠᱚᱣᱟ᱾ ᱱᱚᱰᱮ ᱢᱤᱫᱴᱟᱝ ᱟᱭᱳ ᱵᱩᱰᱷᱤ ᱢᱮᱱᱟᱜ ᱟᱠᱟᱫᱮᱭᱟ, ᱩᱱᱤ ᱵᱚᱱ ᱠᱩᱞᱤᱭᱮᱭᱟ᱾ ᱫᱟ, ᱠᱮᱢᱮᱨᱟ ᱱᱚᱛᱮ ᱟᱹᱜᱩᱧ ᱢᱮᱛᱟᱭᱟ᱾ ᱚᱡᱤᱛ ᱵᱟᱹᱵᱩ, ᱱᱚᱛᱮᱢ ᱦᱤᱡᱩᱜᱼᱟ᱾ ᱟᱭᱳ, ᱡᱚᱦᱟᱨ ᱜᱮ᱾ ᱦᱳᱭ, ᱦᱳᱭ, ᱦᱳᱭ᱾ ᱟᱪᱪᱷᱟ, ᱟᱢᱟᱜ ᱧᱩᱛᱩᱢ ᱞᱟᱹᱭ ᱛᱟᱢ᱾ ᱥᱟᱞᱜᱮ ᱴᱩᱰᱩ᱾ ᱥᱟᱞᱜᱮ ᱴᱩᱰᱩ᱾ ᱦᱳᱭ᱾ ᱟᱨ ᱱᱩᱭ ᱡᱟᱦᱟᱸᱭ ᱢᱟᱹᱡᱷᱤ ᱨᱟᱢᱫᱟᱥ ᱴᱩᱰᱩ ᱨᱟᱹᱥᱠᱟᱹ ᱠᱚ ᱢᱮᱛᱟᱭ ᱠᱟᱱᱟ, ᱩᱱᱤ ᱫᱚ ᱪᱤᱞᱤ ᱛᱟᱢ? ᱩᱱᱤ ᱫᱚ ᱦᱚᱢᱚᱱᱤᱧ ᱠᱚᱲᱟ᱾ ᱜᱚᱲᱚᱢ᱾ ᱩᱱᱤ ᱦᱟᱲᱟᱢ᱾ ᱦᱳᱭ, ᱦᱟᱲᱟᱢ ᱴᱟᱜ, ᱱᱩᱭ ᱱᱮᱛᱟᱨᱤᱡ ᱫᱚ ᱵᱟᱝ, ᱡᱟᱦᱟᱸᱭ ᱥᱮᱫᱟᱭ ᱫᱚ ᱜᱚᱲᱚᱢ ᱦᱟᱲᱟᱢ ᱛᱤᱧ, ᱱᱤᱡᱮ, ᱦᱳᱭ᱾ ᱱᱤᱡᱮ᱾ ᱟᱨ ᱵᱟᱲᱟᱭᱟᱢ, ᱩᱱᱤ ᱢᱤᱫᱴᱟᱝ ᱯᱩᱛᱷᱤ ᱚᱞ ᱟᱠᱟᱫᱟᱭ? ᱟᱫᱚ ᱚᱱᱟ ᱠᱚᱫᱚ ᱤᱧ ᱫᱚ ᱵᱟᱹᱧ ᱞᱟᱹᱭ ᱠᱮᱭᱟ᱾ ᱵᱟᱢ ᱞᱟᱹᱭ ᱠᱮᱭᱟ᱾ ᱥᱮᱫᱟᱭ ᱚᱱᱠᱟ ᱜᱮ ᱵᱟᱝᱟ᱾ ᱟᱪᱪᱷᱟ᱾ ᱵᱟᱝ, ᱟᱨ ᱯᱩᱛᱷᱤ ᱫᱚᱧ ᱵᱟᱲᱟᱭᱟ, ᱞᱟᱹᱭ ᱢᱮ᱾ ᱯᱩᱛᱷᱤ ᱛᱮᱫ ᱢᱟᱧ ᱵᱟᱲᱟᱭ ᱜᱮ, ᱚᱞᱚᱜ ᱠᱚᱫᱚ ᱵᱟᱹᱧ ᱵᱟᱲᱟᱭ ᱫᱚ᱾ ᱚ, ᱟᱢ ᱫᱚ ᱚᱞᱚᱜ ᱫᱚ ᱵᱟᱢ ᱵᱟᱲᱟᱭᱟ? ᱦᱚᱸ, ᱥᱮᱫᱟᱭ ᱫᱚ ᱚᱞᱚᱜ ᱠᱚᱫᱚ ᱵᱟᱠᱚ ᱵᱷᱮᱡᱟ ᱞᱮᱭᱟ, ᱫᱚᱢᱮ ᱠᱚ ᱫᱟᱞ ᱞᱮᱭᱟ, ᱜᱩᱯᱤ ᱠᱚ ᱵᱷᱮᱡᱟ ᱞᱮᱭᱟ᱾ ᱟᱪᱪᱷᱟ᱾ ᱟᱫᱚ ᱮᱱᱠᱷᱟᱱ ᱱᱩᱭ ᱟᱢ ᱢᱤᱫᱴᱮᱱ ᱜᱚᱲᱚᱢ ᱦᱟᱲᱟᱢ, ᱦᱳᱭ᱾ ᱪᱤᱠᱟᱹᱛᱮ ᱥᱮᱬᱟ ᱠᱮᱫᱟᱭ, ᱟᱢ ᱵᱟᱲᱟᱭᱟ ᱠᱤ ᱱᱚᱣᱟ ᱨᱮᱱᱟᱜ ᱠᱟᱹᱦᱱᱤ ᱠᱚ? ᱦᱮᱸ, ᱟᱫᱚ ᱩᱱ ᱢᱟᱧ ᱦᱚᱯᱚᱱ ᱜᱮᱫᱚ᱾ ᱟᱢ ᱫᱚ ᱵᱟᱢ ᱵᱟᱰᱟᱭᱟ? ᱦᱩᱰᱤᱧ ᱜᱮᱫᱚᱧ᱾ ᱟᱪᱪᱷᱟ, ᱟᱪᱪᱷᱟ᱾ ᱟᱢ ᱫᱚᱢ ᱧᱮᱞ ᱛᱤᱭᱳᱜ ᱞᱮᱫᱮᱭᱟ ᱠᱤ? ᱦᱳᱭ, ᱧᱮᱞ ᱫᱚ ᱧᱮᱞ ᱛᱤᱭᱳᱜ ᱜᱮ, ᱟᱫᱚ ᱩᱱᱟᱹᱜ ᱫᱚ ᱵᱟᱹᱧ ᱴᱷᱤᱠᱟᱹ ᱥᱟᱹᱛᱟ, ᱧᱮᱞ ᱫᱚ ᱧᱮᱞ ᱜᱮ᱾ ᱟᱪᱪᱷᱟ᱾ ᱦᱳᱭ, ᱦᱳᱭ, ᱱᱮᱜᱼᱮ ᱱᱤᱝᱠᱟᱹ ᱯᱟᱞᱮᱧ ᱛᱟᱦᱮᱸ ᱠᱟᱱᱟ᱾ ᱦᱳᱭ, ᱤᱧ ᱟᱭ ᱞᱟᱹᱭ ᱫᱟ᱾ ᱦᱳᱭ᱾ ᱟᱪᱪᱷᱟ, ᱟᱢ ᱟᱭᱳ ᱡᱟᱦᱟᱸᱭ ᱞᱟᱹᱭᱟᱭ᱾ ᱦᱳᱭ, ᱦᱳᱭ, ᱞᱟᱹᱭ ᱫᱟᱭ, ᱢᱟᱱᱮ ᱜᱩᱡᱩᱜ ᱠᱟᱱᱟᱭ, ᱚᱠᱟ ᱦᱤᱞᱳᱜ ᱮᱱ ᱦᱤᱞᱳᱜ ᱫᱟᱠᱟ ᱱᱟᱦᱟᱜ ᱮ ᱰᱩᱸᱵᱩᱜ ᱟᱞᱮ ᱠᱟᱱᱟ, ᱟᱞᱮ ᱵᱚᱭᱦᱟ ᱡᱚᱛᱚ᱾ ᱟᱪᱪᱷᱟ᱾ ᱵᱟᱞᱮ ᱟᱛᱟᱝ ᱮᱜᱼᱟ᱾ ᱦᱚᱸ᱾ ᱟᱫᱚ ᱵᱟᱞᱮ ᱟᱛᱟᱝ ᱞᱮᱫ ᱠᱷᱟᱱ ᱫᱚ ᱟᱫᱚ ᱮᱠᱫᱚᱢ ᱠᱷᱩᱜ ᱠᱮᱜᱼᱟᱭ, ᱟᱫᱚ ᱮᱱᱠᱷᱟᱱ ᱢᱟᱭ ᱜᱚᱡ ᱮᱱ᱾ ᱫᱟᱠᱟ ᱫᱚᱭ ᱰᱩᱸᱵᱩᱜ ᱯᱩᱨᱟᱹᱣᱟᱫ ᱞᱮᱭᱟ, ᱤᱧ ᱟᱭᱳ ᱚᱱᱟ ᱫᱚᱭ ᱞᱟᱹᱭᱟ᱾ ᱟᱢ ᱟᱭᱳᱭ ᱞᱟᱹᱭ ᱟᱯᱮᱭᱟ? ᱦᱳᱭ, ᱱᱮᱜᱼᱮ ᱱᱤᱝᱠᱟᱹ ᱜᱮᱞᱤᱧ ᱛᱟᱦᱮᱸ ᱠᱟᱱᱟ᱾ ᱟᱪᱪᱷᱟ᱾ ᱟᱨ ᱤᱧ ᱫᱟᱫᱟ, ᱤᱧ ᱫᱟᱹᱭ ᱠᱚᱫᱚ ᱩᱱᱠᱩ ᱫᱚᱠᱚ ᱥᱮᱬᱟ ᱧᱚᱜ ᱜᱮᱭᱟ᱾ ᱩᱱᱠᱩ ᱦᱚᱸ ᱵᱟᱠᱚ ᱟᱛᱟᱝ ᱞᱟᱜᱼᱟ᱾ ᱤᱧ ᱦᱚᱸ ᱢᱮᱱᱟ ᱠᱚ, "ᱵᱚᱦᱚᱜ ᱮᱢ ᱦᱩᱨᱞᱟᱹ ᱠᱮᱜᱼᱟ᱾" ᱟᱪᱪᱷᱟ, ᱱᱚᱣᱟ ᱚᱲᱟᱜ ᱴᱟᱜ ᱫᱚ ᱩᱱᱤᱭᱟᱜ ᱜᱮ ᱠᱟᱱᱟ? ᱦᱳᱭ᱾ ᱱᱚᱣᱟ ᱚᱲᱟᱜ? ᱟᱨ ᱚᱱᱟ ᱥᱟᱶᱛᱮ ᱱᱚᱰᱮ ᱟᱨ ᱚᱠᱚᱭ ᱦᱮᱱᱟᱜ ᱠᱚᱣᱟ ᱱᱚᱰᱮ ᱟᱢᱨᱮᱱ? ᱱᱚᱰᱮ ᱫᱚ ᱤᱧ ᱥᱩᱢᱩᱝ ᱜᱮ ᱱᱤᱛᱚᱜ ᱫᱚ ᱢᱤᱱᱟᱹᱧᱟ᱾ ᱟᱪᱪᱷᱟ᱾ ᱜᱚᱢᱠᱮ, ᱟᱢᱟᱜ ᱩᱯᱨᱩᱢ? ᱱᱚᱛᱮ ᱦᱤᱡᱩᱜ ᱢᱮ᱾ ᱟᱢ ᱫᱚ ᱱᱟᱦᱟᱜ, ᱟᱢᱟᱜ ᱧᱩᱛᱩᱢ ᱪᱮᱫ ᱛᱟᱢ? ᱤᱧᱟᱹᱜ ᱧᱩᱛᱩᱢ ᱫᱚ ᱥᱤᱛᱟᱨᱟᱢ ᱴᱩᱰᱩ᱾ ᱟᱪᱪᱷᱟ, ᱥᱤᱛᱟᱨᱟᱢ ᱴᱩᱰᱩ, ᱟᱢ ᱫᱚ ᱱᱩᱭ ᱡᱟᱦᱟᱸᱭ ᱤᱭᱟᱹ ᱠᱟᱱᱟᱭ, ᱱᱩᱭ ᱨᱟᱢᱫᱟᱥ ᱴᱩᱰᱩ ᱡᱟᱦᱟᱸᱭ, ᱦᱮᱸ, ᱢᱟᱹᱡᱷᱤ ᱨᱟᱢᱫᱟᱥ ᱴᱩᱰᱩ, ᱩᱱᱤ ᱫᱚ? ᱩᱱᱤ ᱫᱚ ᱱᱟᱦᱟᱜ ᱫᱟᱫᱟ ᱦᱟᱲᱟᱢ ᱛᱟᱹᱞᱤᱧ᱾ ᱫᱟᱫᱟ ᱦᱟᱲᱟᱢ ᱠᱚ ᱦᱩᱭᱩᱜ ᱠᱟᱱᱟ ᱱᱟᱦᱟᱜ᱾ ᱦᱳᱭ, ᱫᱟᱫᱟ ᱦᱟᱲᱟᱢ᱾ ᱩᱱᱤ ᱢᱟ ᱦᱚᱢᱚᱱ ᱠᱚᱲᱟ ᱠᱟᱱᱟᱭ᱾ ᱩᱱᱤ ᱫᱚ ᱦᱚᱢᱚᱱ ᱠᱚᱲᱟ ᱠᱟᱱ ᱛᱟᱯᱮᱭᱟ᱾ ᱦᱳᱭ, ᱦᱳᱭ᱾ ᱟᱫᱚ ᱱᱚᱜᱼᱚᱭ ᱡᱮ ᱱᱚᱣᱟ ᱚᱲᱟᱜ ᱧᱮᱞᱚᱜ ᱠᱟᱱᱟ ᱮᱠᱫᱚᱢ ᱢᱟᱨᱮ ᱚᱲᱟᱜ, ᱱᱚᱣᱟ ᱨᱟᱢᱫᱟᱥ ᱴᱩᱰᱩ ᱟᱜ ᱚᱲᱟᱜ ᱛᱟᱦᱮᱸ ᱠᱟᱱᱟ? ᱦᱳᱭ᱾ ᱟᱡ ᱜᱮ ᱵᱮᱱᱟᱣ ᱞᱟᱜᱼᱟ ᱱᱚᱣᱟ ᱫᱚ, ᱢᱟᱱᱮ ᱟᱯᱮᱭᱟᱜ ᱟᱸᱡᱚᱢ ᱠᱟᱛᱷᱟ ᱟᱨᱠᱤ᱾ ᱦᱳᱭ, ᱟᱡ ᱜᱮ ᱵᱮᱱᱟᱣ ᱦᱚᱪᱚ ᱞᱟᱜᱼᱟᱭ ᱥᱮ ᱟᱡ ᱜᱮ ᱵᱮᱱᱟᱣ ᱞᱟᱜᱼᱟ ᱟᱡᱟᱜ ᱛᱮ᱾ ᱚᱱᱟ ᱫᱚ ᱱᱟᱦᱟᱜ ᱟᱸᱡᱚᱢ ᱠᱟᱛᱷᱟ ᱢᱮᱱᱟᱜᱼᱟ, ᱟᱡ ᱜᱮ ᱵᱮᱱᱟᱣ ᱟᱠᱟᱫᱼᱟᱭ᱾ ᱟᱡ ᱮ ᱵᱮᱱᱟᱣ᱾ ᱟᱪᱪᱷᱟ, ᱚᱱᱟ ᱚᱲᱟᱜ ᱠᱟᱹᱴᱤᱡ ᱵᱚᱱ ᱧᱮᱞᱟ, ᱱᱚᱣᱟ ᱪᱮᱫ ᱞᱮᱠᱟ, ᱛᱤᱱᱟᱹᱜ, ᱪᱮᱫ ᱞᱮᱠᱟᱱᱟ ᱟᱨ ᱛᱤᱱᱟᱹᱜ ᱚᱥᱟᱨᱟ, ᱢᱟᱥᱮ ᱠᱟᱹᱴᱤᱡ ᱩᱫᱩᱜ ᱛᱟᱵᱚᱱ ᱢᱮ ᱱᱚᱛᱮ ᱫᱮᱠᱷᱤ᱾ ᱱᱚᱛᱮ ᱵᱟᱭ, ᱱᱚᱣᱟ ᱫᱚ ᱱᱚᱜᱼᱚᱭ ᱛᱟᱨᱟ ᱥᱤᱞᱯᱤᱧ ᱫᱚ ᱱᱟᱦᱟᱜ ᱟᱡᱟᱜ ᱛᱤ ᱛᱮ ᱵᱮᱱᱟᱣ᱾ ᱟᱪᱪᱷᱟ, ᱥᱤᱞᱯᱤᱧ ᱟᱡᱟᱜ ᱛᱤ ᱛᱮ ᱵᱮᱱᱟᱣᱟ᱾ ᱦᱳᱭ, ᱦᱳᱭ, ᱦᱳᱭ᱾ ᱟᱡᱟᱜ ᱛᱤ ᱛᱮ ᱵᱮᱱᱟᱣ ᱟᱠᱟᱱᱟ᱾ ᱟᱪᱪᱷᱟ᱾ ᱩᱱᱟᱹᱜ ᱰᱷᱮᱨ ᱢᱮᱱᱟᱜ ᱜᱮᱭᱟ ᱱᱚᱣᱟ ᱥᱤᱞᱯᱤᱧ ᱠᱚᱫᱚ᱾ ᱟᱨ ᱱᱚᱣᱟ ᱠᱟᱸᱛ ᱴᱟᱜ ᱛᱤᱱᱟᱹᱜ ᱚᱥᱟᱨᱟ? ᱢᱟᱥᱮ ᱱᱚᱣᱟ ᱡᱷᱤᱡ ᱛᱟᱵᱚᱱ᱾ ᱱᱚᱜᱼᱚ ᱱᱚᱣᱟ ᱥᱤᱞᱯᱤᱧ ᱠᱷᱚᱡ ᱱᱩᱱᱟᱹᱜ ᱚᱥᱟᱨ ᱱᱚᱜᱼᱚᱭ ᱧᱮᱞᱚᱜ ᱠᱟᱱᱟ ᱪᱤᱱᱦᱟᱹ ᱠᱚ᱾ ᱟᱪᱪᱷᱟ᱾ ᱢᱟᱥᱮ ᱩᱫᱩᱜ ᱢᱮ ᱠᱟᱹᱴᱤᱡ, ᱛᱤᱱᱟᱹᱜ, ᱪᱮᱫ ᱞᱮᱠᱟ? ᱱᱩᱱᱟᱹᱜ ᱜᱟᱱ ᱢᱮᱱᱟᱜᱼᱟ, ᱢᱟᱱᱮ ᱛᱤᱱᱟᱹᱜ ᱜᱟᱱ ᱦᱩᱭᱩᱜᱼᱟ? 1 ᱢᱤᱴᱟᱨ ᱠᱷᱚᱱ ᱵᱟᱭ ᱠᱚᱢᱚᱜᱼᱟ, ᱵᱮᱥᱤᱜᱼᱟ ᱵᱚᱨᱚᱝ᱾ ᱵᱮᱥᱤᱜᱼᱟ᱾ ᱢᱟᱱᱮ 3 ᱦᱟᱛ ᱞᱮᱠᱟ ᱯᱨᱟᱭ᱾ ᱦᱳᱭ, ᱦᱳᱭ, ᱦᱳᱭ᱾ 3 ᱦᱟᱛ ᱜᱮ᱾ ᱦᱮᱸ᱾ ᱟᱪᱪᱷᱟ, ᱪᱚᱞᱚ ᱱᱚᱰᱮ ᱚᱲᱟᱜ, ᱟᱨ ᱟᱪᱪᱷᱟ, ᱱᱚᱣᱟ ᱫᱚ ᱪᱮᱛᱟᱱ ᱫᱚ ᱤᱭᱟᱹ ᱦᱮᱱᱟᱜᱼᱟ, ᱪᱷᱟᱫᱽ ᱢᱮᱱᱟᱜᱼᱟ᱾ ᱞᱟᱭᱤᱴ ᱟᱹᱜᱩ ᱞᱮᱠᱷᱟᱡ ᱫᱚ ᱧᱮᱞ ᱧᱟᱢ ᱠᱚᱜᱼᱟ᱾ ᱟᱪᱪᱷᱟ, ᱟᱪᱪᱷᱟ, ᱵᱷᱤᱛᱨᱤ ᱥᱮᱫ ᱵᱟᱭ ᱜᱟᱱᱚᱜ ᱠᱟᱱᱟ᱾ ᱱᱚᱰᱮ ᱠᱷᱚᱱ ᱫᱚ ᱧᱮᱞ ᱧᱟᱢ ᱠᱚᱜᱼᱟ, ᱱᱩᱭ ᱪᱮᱫ ᱞᱮᱠᱟ ᱪᱷᱟᱫᱽ ᱟᱠᱟᱫ, ᱚᱱᱟ ᱤᱭᱟᱹ ᱯᱩᱨᱟᱹ ᱚᱥᱟᱨ ᱛᱚᱠᱛᱟ ᱜᱮᱠᱚ ᱞᱟᱜᱟᱣ ᱠᱟᱜᱼᱟ, ᱩᱱᱟᱹᱜ ᱚᱥᱟᱨ ᱚᱥᱟᱨ ᱛᱚᱠᱛᱟ᱾ ᱟᱪᱪᱷᱟ, ᱟᱪᱪᱷᱟ, ᱟᱪᱪᱷᱟ᱾ ᱟᱫᱚ ᱚᱱᱮ ᱞᱟᱭᱤᱴ ᱢᱮᱱᱟᱜ ᱛᱟᱵᱚᱱᱟ᱾ ᱦᱮᱸ, ᱦᱮᱸ᱾ ᱵᱟᱦ᱾ ᱟᱹᱰᱤ ᱦᱮᱢᱟᱞ ᱜᱮ᱾ ᱟᱹᱰᱤ ᱦᱮᱢᱟᱞ ᱵᱩᱡᱷᱟᱹᱜᱼᱟ᱾ ᱦᱮᱢᱟᱞ ᱜᱮ ᱵᱩᱡᱷᱟᱹᱜᱼᱟ ᱱᱚᱣᱟ ᱫᱚ᱾ ᱪᱮᱫ ᱠᱟᱴ ᱮᱠᱫᱚᱢ᱾ ᱵᱮᱱᱟᱣ ᱟᱠᱟᱫ? ᱮᱠᱫᱚᱢ ᱦᱮᱢᱟᱞ ᱜᱮ᱾ ᱟᱹᱰᱤ ᱠᱚᱴᱷᱟ᱾ ᱥᱟᱹᱨᱤ ᱜᱮ ᱯᱟᱹᱦᱤᱞ ᱦᱚᱲᱟᱜ᱾ ᱱᱚᱜᱼᱚᱭ ᱱᱩᱱᱟᱹᱜ ᱢᱚᱴᱟ ᱢᱚᱴᱟ ᱱᱟᱜ ᱠᱟᱴ ᱠᱚ ᱞᱟᱜᱟᱣ ᱞᱮᱫᱟ᱾ ᱟᱹᱰᱤ ᱥᱮᱫᱟᱭ ᱦᱚᱲᱟᱜ ᱱᱤᱛᱚᱜ ᱦᱚᱸ ᱢᱮᱱᱟᱜ ᱜᱮᱭᱟ᱾ ᱱᱚᱣᱟ ᱟᱹᱰᱤ ᱦᱟᱦᱟᱲᱟ ᱜᱮ᱾ ᱟᱫᱚ ᱱᱚᱜᱼᱚ ᱱᱚᱝᱠᱟ ᱠᱷᱚᱱᱟᱜ ᱡᱚᱛᱚ ᱱᱚᱰᱮ ᱡᱚᱠᱷᱚᱱ ᱵᱚᱞᱚᱭᱮᱱᱟ, ᱱᱚᱜᱼᱚᱭ ᱢᱤᱫᱴᱟᱝ ᱱᱚᱰᱮ ᱱᱚᱣᱟ ᱫᱩᱣᱟᱹᱨ ᱠᱟᱱᱟ ᱵᱟᱝ? ᱦᱮᱸ, ᱚᱱᱛᱮ ᱵᱷᱤᱛᱟᱹᱨ ᱫᱩᱣᱟᱹᱨ᱾ ᱵᱷᱤᱛᱟᱹᱨ ᱫᱩᱣᱟᱹᱨ᱾ ᱟᱪᱪᱷᱟ᱾ ᱟᱨ ᱱᱚᱜᱼᱚ ᱱᱚᱝᱠᱟ ᱱᱚᱛᱮ ᱠᱟᱹᱴᱤᱡ ᱟᱹᱜᱩᱭ ᱢᱮ, ᱟᱢ ᱧᱮᱞ ᱢᱮ, ᱱᱚᱣᱟ ᱢᱟᱥᱮ ᱱᱚᱛᱮ ᱞᱟᱭᱤᱴ ᱢᱮ᱾ ᱵᱚᱸᱜᱟ ᱚᱲᱟᱜ ᱫᱚ ᱵᱟᱵᱚᱱ ᱵᱚᱞᱚᱱᱟ᱾ ᱦᱮᱸ, ᱢᱟᱱᱮ ᱮᱠᱷᱚᱱ ᱜᱮ ᱧᱮᱞᱚᱜ ᱠᱟᱱᱟ᱾ ᱱᱚᱜᱼᱚ ᱱᱚᱝᱠᱟ ᱠᱚ ᱵᱮᱱᱟᱣ ᱞᱮᱫᱼᱟ ᱥᱮᱫᱟᱭ ᱫᱚ, ᱟᱹᱰᱤ ᱦᱮᱢᱟᱞ ᱜᱮ ᱵᱩᱡᱷᱟᱹᱜᱼᱟ᱾ ᱩᱱ ᱥᱚᱢᱚᱭ ᱢᱟᱱᱮ ᱵᱮᱱᱟᱣ ᱫᱚ, ᱨᱟᱠᱟᱵ ᱫᱚ ᱱᱮᱛᱟᱨ ᱦᱚᱸ ᱵᱟᱵᱚᱱ ᱫᱟᱲᱮᱭᱟᱜᱼᱟ᱾ ᱵᱟᱝ, ᱵᱟᱝ, ᱵᱟᱝ᱾ ᱟᱨ ᱱᱤᱛᱚᱜ ᱦᱮᱢᱟᱞ ᱜᱮ ᱵᱩᱡᱷᱟᱹᱜᱼᱟ᱾ ᱚᱱᱛᱮ ᱠᱟᱹᱴᱤᱡ ᱚᱱᱛᱮ ᱪᱟᱞᱟᱜ ᱢᱮ᱾ ᱱᱚᱜᱼᱚ ᱱᱟ ᱫᱚ ᱡᱟᱦᱟᱸ ᱯᱮ ᱧᱮᱞ ᱞᱮᱫᱟ, ᱱᱚᱣᱟ ᱫᱚ ᱱᱚᱰᱮᱱᱟᱜ, ᱱᱚᱣᱟ ᱪᱮᱫ ᱚᱲᱟᱜ ᱠᱚ ᱞᱟᱹᱭᱟ? ᱢᱤᱫᱴᱟᱝ ᱵᱷᱤᱛᱟᱹᱨ ᱵᱚᱸᱜᱟ ᱚᱲᱟᱜ ᱡᱟᱭᱦᱳᱠ ᱠᱟᱱᱟ, ᱱᱚᱝᱠᱟᱱᱟᱜ ᱢᱤᱫᱴᱟᱝ ᱠᱟᱱᱟ᱾ ᱱᱚᱰᱮᱱᱟᱜ ᱡᱟᱦᱟᱸ ᱚᱲᱟᱜ ᱯᱮ ᱧᱮᱞ ᱮᱫᱟ, ᱟᱹᱰᱤ ᱢᱟᱨᱮ, ᱢᱟᱱᱮ ᱱᱩᱭ ᱡᱟᱦᱟᱸ ᱢᱟᱹᱡᱷᱤ ᱨᱟᱢᱫᱟᱥ ᱴᱩᱰᱩᱣᱟᱜ ᱡᱟᱦᱟᱸ ᱡᱟᱱᱟᱢ ᱛᱟᱭ, ᱩᱱᱤᱭᱟᱜ ᱫᱚ 1854 ᱥᱟᱞ᱾ ᱱᱚᱣᱟ ᱤᱭᱟᱹ ᱠᱚ ᱫᱮᱠᱷᱟᱣ ᱛᱟᱵᱚᱱ, ᱱᱚᱜᱼᱚ ᱱᱚᱝᱠᱟ ᱠᱚ ᱛᱟᱦᱮᱸ ᱠᱟᱱᱟ᱾ ᱱᱚᱣᱟ ᱪᱮᱛᱟᱱ ᱥᱮᱫ ᱧᱮᱞ ᱛᱟᱵᱚᱱ ᱢᱮ᱾ ᱚᱱᱮ ᱩᱱᱤ ᱤᱭᱟᱹ ᱛᱚᱠᱛᱟ ᱠᱚ᱾ ᱛᱚᱠᱛᱟ ᱢᱮᱱᱟᱜ ᱛᱟᱜᱮᱭᱟ ᱚᱲᱟᱜ᱾ ᱟᱨ ᱤᱭᱟᱹ ᱫᱷᱚᱨᱱᱟ, ᱱᱚᱜᱼᱚᱭ ᱤᱭᱟᱹ᱾ ᱫᱷᱚᱨᱱᱟ ᱠᱚ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱣᱟ ᱡᱟᱦᱟᱸ ᱫᱷᱚᱨᱱᱟ, ᱛᱤᱱᱟᱹᱜ ᱢᱚᱴᱟ ᱢᱚᱴᱟ ᱥᱮᱫᱟᱭ ᱦᱚᱲᱟᱜ ᱡᱟᱦᱟᱸ ᱚᱲᱟᱜ, ᱟᱨ ᱡᱟᱦᱟᱸ ᱯᱟᱴᱟ ᱞᱟᱜᱟᱣ ᱦᱮᱱᱟᱜᱼᱟ, ᱚᱱᱟ ᱦᱚᱸ ᱟᱹᱰᱤ ᱢᱟᱱᱮ ᱢᱚᱡᱽᱵᱩᱛ ᱜᱮ ᱱᱤᱛᱚᱜ ᱦᱚᱸ ᱢᱮᱱᱟᱜ ᱟᱠᱟᱫᱟ᱾ ᱱᱤᱛᱚᱜ ᱦᱚᱸ ᱢᱮᱱᱟᱜ ᱟᱠᱟᱫᱟ ᱱᱚᱣᱟ ᱚᱲᱟᱜ, ᱡᱟᱹᱱᱤᱡ ᱠᱷᱟᱱ ᱩᱢᱮᱨ 200 ᱥᱟᱞ ᱦᱩᱭ ᱜᱚᱫᱚᱜᱼᱟ᱾ 1854 ᱨᱮ ᱡᱟᱱᱟᱢ ᱛᱟᱭ᱾ ᱦᱳᱭ, ᱦᱳᱭ, 54 ᱨᱮ ᱡᱟᱱᱟᱢ᱾ ᱦᱮᱸ᱾ 1954 ᱯᱟᱨᱚᱢᱮᱱᱟ᱾ 100᱾ 100, ᱛᱟᱦᱞᱮ 2000᱾ ᱚᱱᱟ ᱴᱷᱟᱶ ᱨᱮᱜᱮ ᱛᱮᱦᱮᱧ ᱟᱞᱮ ᱞᱮ ᱛᱤᱸᱜᱩ ᱟᱠᱟᱱᱟ᱾ ᱱᱚᱰᱮ ᱤᱧ ᱥᱟᱶᱛᱮ ᱱᱚᱰᱮ ᱡᱟᱦᱟᱸᱭ ᱫᱟᱫᱟ ᱦᱟᱲᱟᱢ, ᱢᱟᱱᱮ ᱩᱱᱤ ᱨᱮᱱ ᱫᱚ ᱫᱟᱫᱟ ᱦᱟᱲᱟᱢ ᱠᱟᱱᱟᱭ, ᱱᱩᱭ ᱜᱚᱢᱠᱮ ᱢᱮᱱᱟᱜ ᱟᱠᱟᱫᱮᱭᱟ᱾ ᱚᱱᱟ ᱥᱟᱶᱛᱮ ᱱᱚᱰᱮ ᱱᱩᱭ ᱟᱛᱳ ᱨᱮᱱ ᱜᱮ ᱱᱚᱰᱮ ᱜᱚᱢᱠᱮ ᱢᱤᱫᱴᱟᱝ ᱢᱮᱱᱟᱜ ᱟᱠᱟᱫᱮᱭᱟ, ᱢᱟᱹᱡᱷᱤ ᱵᱟᱵᱟ, ᱢᱟᱹᱡᱷᱤ ᱵᱟᱵᱟ ᱠᱟᱱᱟᱭ ᱱᱚᱣᱟ᱾ ᱦᱮᱸ᱾ ᱢᱟᱹᱡᱷᱤ ᱟᱨ ᱱᱩᱠᱤᱱ ᱢᱟᱹᱡᱷᱤ᱾ ᱟᱹᱞᱤᱧ ᱜᱮ ᱱᱟᱦᱟᱜ ᱱᱤᱛᱚᱜ ᱫᱚ ᱢᱟᱹᱡᱷᱤ ᱠᱟᱱᱟ᱾ ᱟᱪᱪᱷᱟ, ᱱᱩᱭ ᱜᱮ ᱢᱟᱹᱡᱷᱤ ᱠᱟᱱᱟ᱾ ᱵᱟᱦ᱾ ᱟᱨ ᱩᱯᱚ ᱢᱟᱹᱡᱷᱤ᱾ ᱵᱟᱦ᱾ ᱯᱚᱨᱚᱢᱯᱚᱨᱟ ᱢᱟᱹᱡᱷᱤ ᱠᱟᱱᱟᱞᱤᱧ ᱟᱹᱞᱤᱧ ᱫᱚ ᱱᱟᱦᱟᱜ᱾ ᱟᱪᱪᱷᱟ᱾ ᱟᱨ ᱱᱩᱭ ᱫᱚ ᱱᱟᱦᱟᱜ ᱢᱟᱲᱟᱝ ᱠᱟᱹᱴᱤᱡ ᱩᱯᱚ ᱢᱟᱹᱡᱷᱤ᱾ ᱦᱳᱭ, ᱱᱩᱭ ᱫᱚ ᱟᱹᱞᱤᱧ ᱫᱚ ᱱᱚᱜᱼᱚᱭ ᱱᱟᱦᱟᱜ ᱱᱮᱥ ᱠᱷᱚᱡ ᱜᱮ ᱱᱟᱦᱟᱜ ᱞᱤᱧ ᱢᱟᱹᱡᱷᱤ ᱠᱟᱱᱟ ᱛᱚ᱾ ᱟᱫᱚ ᱱᱩᱭ ᱫᱚ ᱱᱟᱦᱟᱜ ᱢᱟᱲᱟᱝ ᱠᱷᱚᱡ ᱩᱯᱚ ᱢᱟᱹᱡᱷᱤ ᱢᱮᱱᱟᱭᱟ, ᱟᱫᱚ ᱩᱱᱤ ᱜᱮ ᱱᱟᱦᱟᱜ ᱪᱟᱞᱟᱣ ᱛᱟᱹᱞᱤᱧᱟᱭ ᱡᱚᱛᱚᱣᱟᱜ᱾ ᱢᱟᱱᱮ ᱢᱟᱹᱡᱷᱤ ᱨᱟᱢᱫᱟᱥ ᱴᱩᱰᱩ ᱡᱟᱦᱟᱸᱭ ᱛᱟᱦᱮᱸ ᱠᱟᱱᱟᱭ, ᱢᱟᱱᱮ ᱩᱱᱤ ᱢᱟᱹᱡᱷᱤ ᱜᱮ ᱛᱮᱦᱮᱧ᱾ ᱦᱳᱭ, ᱚᱱᱟ ᱜᱮ ᱱᱟᱦᱟᱜ ᱟᱹᱞᱤᱧ ᱢᱮᱱᱟᱜ ᱞᱤᱧᱟ᱾ ᱟᱞᱮᱭᱤᱡ ᱢᱟᱹᱡᱷᱤ ᱦᱟᱲᱟᱢ ᱡᱟᱦᱟᱸᱭ ᱩᱱ ᱥᱟᱞᱟᱜ ᱛᱟᱦᱮᱸ ᱠᱚᱜ, ᱤᱧ ᱚᱱᱟ ᱫᱚ ᱪᱟᱞᱟᱣ ᱫᱚ ᱦᱟᱱᱛᱮ ᱫᱚ᱾ ᱟᱪᱪᱷᱟ, ᱱᱤᱛᱚᱜ ᱫᱚ ᱠᱟᱹᱴᱤᱡ ᱵᱟᱦᱮᱨ ᱥᱮᱱ ᱵᱚᱱ ᱩᱰᱩᱠᱚᱜᱼᱟ, ᱚᱱᱟ ᱚᱲᱟᱜ ᱵᱚᱱ ᱧᱮᱞ ᱠᱮᱫᱟ᱾ ᱪᱚᱞᱚ ᱵᱟᱦᱮᱨ ᱥᱮᱱ, ᱟᱫᱚ ᱱᱚᱰᱮ ᱡᱟᱦᱟᱸᱭ ᱢᱮᱱᱟᱜ ᱟᱠᱟᱫ ᱠᱚᱣᱟ ᱱᱩᱠᱩ᱾ ᱥᱤᱨᱤᱢ ᱡᱟᱹᱱᱤᱡ ᱩᱱᱤᱭᱟᱜ ᱵᱮᱱᱟᱣ᱾ ᱦᱳᱭ, ᱦᱮᱸ, ᱦᱮᱸ᱾ ᱟᱡᱟᱜ ᱛᱤ ᱛᱮ᱾ ᱵᱟ, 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 ᱵᱟ᱾